ᱧᱮᱞ ᱠᱮᱜ ᱟᱢ ᱪᱟᱞᱟ ᱪᱩᱰᱩ ᱪᱩᱰᱩ? ᱱᱩᱭ ᱯᱮᱨᱛᱟ ᱱᱤᱢᱟᱹᱭᱟ ᱠᱚᱨᱟᱢᱩᱛᱤᱢ ᱧᱮᱞ ᱠᱮᱜᱼᱟ ᱛᱚ ᱛᱤᱱᱟᱹᱝ ᱮ? ᱚᱦᱚ, ᱵᱟᱹᱭ ᱵᱟᱹᱭ ᱛᱮ ᱨᱚᱲ ᱢᱮ, ᱚᱱᱠᱟ ᱫᱚ ᱟᱞᱚᱢ ᱦᱩᱨᱤᱭᱟ᱾ ᱮᱭᱟ, ᱵᱚᱠᱚᱢ ᱠᱚᱲᱟ ᱡᱟᱦᱟᱸ ᱞᱮᱠᱟ, ᱵᱚᱠᱚᱢ ᱠᱚᱲᱟ ᱥᱩᱨᱡᱟᱹ, ᱦᱚᱸ᱾ ᱡᱟᱦᱟᱸ ᱞᱮᱠᱟ ᱵᱩᱞ ᱵᱷᱟᱹᱠᱩ, ᱮᱭᱟ, ᱪᱤᱞᱤ ᱦᱚᱸ ᱦᱚᱯᱚᱱ ᱮᱨᱟ ᱜᱮ ᱵᱟᱝ ᱠᱚ ᱮᱢᱟᱦᱟᱫᱮ᱾ ᱟᱨ ᱤᱧ ᱡᱟᱦᱟᱸ ᱜᱮ ᱥᱚᱲᱛᱟ ᱯᱮᱲᱛᱟ ᱦᱟᱱᱛᱮ ᱱᱟᱛᱮ ᱠᱟᱛᱮ ᱡᱟᱯᱟᱱᱤ ᱵᱟᱹᱵᱩ ᱥᱟᱞᱟᱜ ᱟᱹᱨᱥᱤ ᱯᱩᱨᱟᱹᱧ ᱯᱷᱮᱰ ᱜᱚᱫ ᱠᱟᱫ᱾ ᱢᱤᱫ ᱧᱤᱫᱟᱹ ᱨᱮ ᱵᱟᱵᱟ ᱨᱮᱭᱟᱜ ᱚᱲᱟᱜ ᱨᱮ ᱨᱟᱭᱵᱟᱨ, ᱛᱟᱨ ᱡᱷᱚᱞ ᱜᱮ ᱡᱩᱫᱤ ᱵᱟᱢ ᱡᱚᱲᱮ ᱟᱠᱟᱫ ᱢᱮᱱᱠᱷᱟᱱ ᱠᱟᱛᱷᱟ ᱜᱮ ᱵᱟᱝ᱾ ᱮ ᱯᱮᱭᱟ ᱥᱚᱥᱚᱨ ᱯᱮᱭᱟ ᱵᱟᱹᱰᱤᱭᱟᱹ ᱠᱟᱹᱯᱤ᱾ ᱦᱮᱸ? ᱱᱚᱰᱮ ᱟᱢᱟᱜ ᱠᱟᱨᱛᱷᱟᱱᱤ ᱵᱟᱝ ᱩᱫᱩᱜ ᱠᱟᱛᱮ, ᱦᱮᱸ᱾ ᱪᱮᱫ ᱞᱮᱠᱟᱨᱮ ᱱᱚᱰᱮ ᱠᱷᱚᱱ ᱵᱟᱹᱦᱩ ᱤᱫᱤ ᱠᱟᱛᱮ ᱞᱚᱜᱚᱱ ᱵᱚ ᱨᱩᱣᱟᱹᱲᱟ, ᱦᱮᱸ᱾ ᱚᱱᱟ ᱨᱮᱱᱟᱜ ᱵᱮᱵᱚᱥᱛᱷᱟᱭ ᱢᱮ᱾ ᱚᱦᱚ, ᱮ ᱠᱚ ᱞᱚᱜᱚᱱᱚᱜ ᱠᱟᱱ ᱜᱮᱭᱟ ᱯᱟᱞᱮ᱾ ᱪᱟ ᱩᱱᱟᱹᱜ ᱫᱚᱢ ᱦᱚᱨᱚᱵᱚᱨᱚᱜ ᱠᱟᱱᱟ, ᱦᱮᱸ? ᱟᱢ ᱢᱟ ᱠᱷᱟᱹᱞᱤ ᱱᱮ ᱟᱨ ᱫᱮᱱ ᱞᱮᱠᱟᱢ ᱧᱟᱢ ᱠᱟᱱ᱾ ᱪᱟᱢ ᱦᱚᱨᱚᱵᱚᱨᱚᱜ ᱠᱟᱱᱟ, ᱦᱮᱸ? ᱮ ᱠᱚ ᱞᱚᱜᱚᱱᱚᱜ ᱠᱟᱱ ᱜᱮᱭᱟ ᱯᱟᱞᱮ, ᱞᱚᱜᱚᱱ ᱦᱚᱪᱚ ᱟᱠᱚ᱾ ᱮᱱᱟ, ᱪᱟᱞᱟ ᱪᱩᱰᱩ ᱪᱩᱰᱩ᱾ ᱚᱠᱟᱛᱮ ᱟᱫᱚ ᱮᱸᱜᱟ ᱢᱟ ᱨᱟᱭᱵᱟᱨ ᱠᱟᱱᱟ ᱞᱟᱝ, ᱨᱟᱭᱵᱟᱨ ᱦᱟᱲᱟᱢ, ᱨᱟᱭᱵᱟᱨ ᱵᱩᱰᱷᱤ᱾ ᱟᱞᱟᱝ ᱡᱩᱫᱤ ᱡᱟᱦᱟᱱᱟᱜ ᱵᱟᱞᱟᱝ ᱜᱚᱴᱟ, ᱛᱟᱦᱞᱮ ᱵᱟᱹᱦᱩ ᱵᱚ ᱤᱫᱤᱭᱟ ᱪᱤᱠᱟᱹᱛᱮ? ᱮᱱᱟ, ᱮ, ᱪᱟᱞᱟ ᱪᱩᱨᱩ ᱪᱩᱨᱩ᱾ ᱮᱱᱟ ᱥᱟᱸᱜᱟᱛ ᱠᱚᱲᱟ, ᱥᱟᱸᱜᱟᱛ ᱠᱩᱲᱤ ᱢᱟ ᱚᱠᱟ ᱞᱮᱠᱟ ᱠᱚ ᱮᱱᱮᱡ ᱠᱮᱜᱼᱟ, ᱠᱷᱟᱹᱞᱤ, ᱠᱷᱟᱹᱞᱤ ᱥᱚᱠᱚᱡ ᱟᱛᱮ ᱜᱮᱠᱚ ᱞᱩᱦᱩᱠ᱾ ᱮᱱᱟ ᱱᱚᱣᱟ ᱛᱟᱨᱟ ᱠᱚᱬ ᱨᱮ ᱱᱚᱛᱮ ᱞᱟᱹᱭᱤᱴ ᱦᱚᱸ ᱵᱟᱹᱱᱩᱜ, ᱥᱮ ᱦᱚᱲ ᱦᱚᱸ ᱵᱟᱹᱱᱩᱜ ᱠᱚᱣᱟ᱾ ᱱᱚᱣᱟ ᱠᱚᱬ ᱥᱮᱫ ᱨᱮ ᱫᱮ ᱵᱟᱠᱷᱟᱱ ᱤᱧ ᱦᱚᱸ ᱱᱟᱥᱮᱱᱟᱜ ᱤᱧ ᱦᱟᱹᱨᱩᱵ ᱧᱚᱜ᱾ ᱧᱮᱞᱟᱢ, ᱚᱵᱚᱨ ᱡᱤᱵᱚᱱ ᱞᱟᱛᱟᱨ ᱞᱟᱝ ᱵᱟᱦᱤ ᱢᱮᱭᱟ, ᱠᱮᱥ ᱠᱮᱥᱮ ᱩᱛᱟᱹᱨ ᱢᱮᱭᱟ ᱞᱟᱝ᱾ ᱟᱢᱟᱜ ᱠᱚᱞᱡᱟ ᱠᱚ ᱜᱮᱡᱮᱨ ᱠᱟᱛᱮ ᱯᱤᱪᱷᱞᱟᱹ ᱥᱮᱫ ᱛᱮ ᱩᱰᱩᱠ ᱜᱤᱰᱤ ᱢᱮᱭᱟ᱾ ᱱᱚᱜᱼᱚ ᱱᱚᱝᱠᱟ ᱡᱟᱦᱟᱸ ᱨᱮᱢ ᱠᱩᱪᱩᱲ ᱵᱟᱲᱟᱭ ᱠᱷᱟᱹᱛᱤᱨ ᱤᱧ ᱢᱟ ᱡᱚᱱᱚᱜ ᱢᱩᱴᱤ ᱠᱟᱛᱮ ᱫᱟᱫᱟᱞ ᱥᱟᱱᱟᱧ᱾ ᱚᱱᱟ ᱛᱮᱫᱚ ᱵᱟᱝ᱾ ᱮᱱᱟ, ᱪᱟᱞᱟᱜ᱾ ᱞᱟᱹᱭ ᱢᱮ᱾ ᱮᱱᱟᱝ ᱪᱚ ᱚᱱᱮ ᱵᱟᱠᱚ ᱮᱢᱟᱫ ᱞᱟᱝ, ᱩᱱᱠᱩ ᱵᱟᱹᱨᱭᱟᱹᱛ ᱠᱚᱲᱟ ᱠᱚ ᱡᱟᱦᱟᱸ ᱵᱟᱠᱚ ᱦᱳᱭ᱾ ᱮᱱᱟ ᱟᱨᱟᱜᱟᱜ ᱠᱚ ᱮᱢ ᱧᱚᱜᱟᱜ ᱛᱤᱧ ᱛᱟᱦᱮᱸᱫ᱾ ᱟᱫᱚ ᱮᱱᱟᱝ ᱛᱤᱱᱟᱹᱜ ᱜᱟᱱ ᱪᱚ ᱦᱩᱲᱩ ᱴᱩᱠᱩᱡ ᱫᱚ ᱧᱩ ᱠᱟᱱᱟ ᱟᱨ ᱛᱤᱱᱟᱹᱜ ᱪᱚᱧ ᱥᱟᱨᱮᱡ᱾ ᱧᱩ ᱧᱚᱜᱟᱢ ᱥᱮ? ᱦᱮᱸ? ᱧᱩᱭ ᱵᱟᱠᱷᱟᱱ ᱫᱚ᱾ ᱦᱟᱯᱮ ᱤᱧ ᱞᱟᱦᱟ ᱧᱩ ᱞᱮᱜᱮ, ᱛᱟᱭᱚᱢ ᱟᱡ ᱜᱮ᱾ ᱟᱢ ᱫᱚᱢ ᱧᱩ ᱠᱟᱜ ᱜᱮ ᱫᱚ᱾ ᱢᱟ, ᱱᱤᱛᱚᱜ ᱫᱚ ᱞᱚᱜᱚᱱ ᱠᱚ᱾ ᱦᱮᱸ, ᱞᱚᱜᱚᱱ ᱠᱚ᱾ ᱟᱢ ᱫᱚ ᱠᱷᱟᱹᱞᱤ ᱦᱚᱨᱚᱵᱚᱨᱚ ᱡᱟᱦᱟᱱᱟᱜ ᱚᱱᱠᱟ ᱛᱮ ᱵᱟᱝ ᱦᱚᱨᱚᱵᱚᱨᱚ᱾ ᱦᱚᱸ, ᱴᱷᱤᱠ ᱜᱮᱭᱟ, ᱠᱷᱟᱹᱞᱤ ᱦᱚᱦᱚ ᱟᱠᱚ ᱠᱟᱱᱟ᱾ ᱦᱚᱦᱚ ᱟᱠᱚ᱾ ᱮ, ᱠᱤᱥᱩᱱ ᱵᱟᱹᱵᱩ! ᱮ, ᱢᱟ ᱞᱚᱜᱚᱱᱚᱜ ᱯᱮ, ᱢᱟ ᱫᱚ ᱛᱤᱱᱟᱹᱜ ᱜᱷᱟᱹᱲᱤᱡ ᱞᱮ ᱛᱟᱺᱜᱤ ᱠᱟᱯᱮᱭᱟ ᱵᱷᱟᱞᱮ? ᱮ, ᱢᱟ, ᱢᱟ ᱞᱚᱜᱚᱱᱚᱜ ᱯᱮ, ᱢᱟ, ᱢᱟ, ᱢᱟ ᱞᱚᱜᱚᱱ᱾ ᱛᱤᱱᱟᱹᱜ ᱜᱷᱟᱹᱲᱤᱡ ᱮᱢ ᱛᱟᱺᱜᱤ ᱠᱚᱣᱟ ᱢᱟᱥᱮ? ᱦᱟᱹᱱᱤ ᱦᱤᱡᱩᱜ ᱠᱟᱱᱟᱭ᱾ ᱪᱮᱫ ᱪᱤᱠᱟᱹᱭᱮᱱᱟ ᱵᱷᱟᱹᱵᱤ? ᱮ, ᱠᱤᱥᱩᱱ ᱵᱟᱹᱵᱩ᱾ ᱟᱨᱮ, ᱪᱮᱫ ᱞᱤᱧ ᱞᱟᱹᱭᱟ, ᱪᱮᱫ ᱫᱚ ᱵᱟᱝ ᱞᱤᱧ ᱞᱟᱹᱭᱟ, ᱵᱟᱝ ᱞᱟᱹᱭ ᱛᱮᱦᱚᱸ ᱵᱟᱝ ᱜᱟᱱᱚᱜ ᱠᱟᱱᱟ, ᱡᱩᱫᱤ ᱞᱟᱹᱭ ᱛᱮᱦᱚᱸ ᱵᱟᱝ ᱜᱟᱱᱚᱜ᱾ ᱦᱮᱸ, ᱞᱟᱹᱭ ᱛᱮᱜᱮ ᱦᱩᱭᱩᱜ᱾ ᱠᱤᱥᱩᱱ ᱵᱟᱹᱵᱩ, ᱟᱨᱮ, ᱤᱱᱟᱹ ᱦᱤᱞᱳᱜᱟᱜ ᱠᱟᱛᱷᱟ ᱠᱚ ᱟᱞᱚᱵᱤᱱ ᱥᱟᱵ ᱫᱚᱦᱚᱭᱟ᱾ ᱟᱨᱮ, ᱤᱱᱟᱹ ᱦᱤᱞᱳᱜ ᱪᱮᱫ ᱠᱚ ᱚᱱᱠᱟ ᱜᱷᱚᱴᱟᱣ ᱜᱚᱫ ᱮᱱᱟ, ᱚᱱᱟ ᱠᱚᱫᱚ ᱦᱤᱲᱤᱧ ᱠᱟᱜ ᱵᱤᱱ᱾ ᱜᱚᱢᱠᱮ, ᱯᱚᱞᱚᱢ ᱟᱠᱟᱱ ᱫᱤᱱ ᱨᱮᱱᱟᱜ ᱠᱟᱛᱷᱟ ᱠᱚ ᱩᱭᱦᱟᱹᱨ ᱠᱟᱛᱮ ᱪᱮᱫ ᱞᱟᱵᱷ ᱦᱚᱸ ᱵᱟᱹᱱᱩᱜᱼᱟ᱾ ᱦᱮᱸ᱾ ᱚᱱᱟ ᱠᱟᱛᱷᱟ ᱠᱚᱫᱚ ᱵᱟᱫ ᱠᱟᱜ ᱵᱤᱱ᱾ ᱦᱮᱸ, ᱦᱮᱸ᱾ ᱛᱚᱵᱮ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱦᱮᱸ᱾ ᱧᱮᱞ ᱵᱟᱝ ᱧᱮᱯᱮᱞ ᱵᱟᱝ, ᱦᱮᱸ᱾ ᱤᱱᱟᱹ ᱠᱚᱥᱴᱚ ᱠᱟᱛᱮ ᱢᱤᱥᱨᱟ ᱞᱟᱹᱜᱤᱫ ᱡᱟᱶᱟᱭ ᱵᱤᱱ ᱡᱚᱜᱟᱲ ᱠᱮᱫᱮᱭᱟ᱾ ᱚᱱᱟ ᱞᱤᱧ ᱡᱚᱜᱟᱲ ᱠᱮᱫᱟ᱾ ᱟᱹᱵᱤᱱᱟᱜ ᱱᱚᱣᱟ ᱜᱚᱲᱚ ᱥᱚᱯᱚᱦᱚᱫ ᱟᱹᱞᱤᱧᱟᱜ ᱡᱤᱣᱤ ᱛᱟᱦᱮᱱ ᱫᱷᱟᱹᱵᱤᱡ ᱛᱤᱥ ᱨᱮᱦᱚᱸ ᱵᱟᱹᱞᱤᱧ ᱦᱤᱲᱤᱧ ᱫᱟᱲᱮᱭᱟᱜᱼᱟ᱾ ᱟᱨ ᱵᱚ ᱨᱚᱯᱚᱲ ᱞᱮᱱ ᱠᱟᱛᱷᱟ ᱠᱚᱫᱚ? ᱚᱱᱟ ᱞᱟᱹᱜᱤᱫ ᱫᱚ ᱪᱮᱫ ᱦᱚᱸ ᱵᱟᱹᱞᱤᱧ ᱦᱚᱨᱚᱵᱚᱨᱚᱜᱼᱟ᱾ ᱨᱚᱯᱚᱲ ᱛᱚᱯᱟᱜ ᱟᱠᱟᱱ ᱠᱟᱛᱷᱟ ᱞᱮᱠᱟᱛᱮ ᱮᱢ ᱟᱠᱟᱱ ᱡᱤᱱᱤᱥ ᱠᱚ ᱡᱟᱹᱛ ᱵᱟᱹᱨᱭᱟᱹᱛ ᱠᱚ ᱥᱟᱶ ᱞᱤᱧ ᱵᱷᱮᱡᱟᱭᱟ᱾ ᱟᱨ ᱵᱤᱫᱟᱹᱭ ᱠᱟᱛᱷᱟ᱾ ᱩᱱᱟᱹᱜ ᱫᱤᱱ ᱛᱟᱭᱱᱚᱢ ᱟᱭᱳ ᱵᱟᱵᱟ ᱚᱲᱟᱜ ᱫᱚ ᱵᱟᱹᱜᱤ ᱠᱟᱛᱮ ᱪᱟᱞᱟᱜ ᱠᱟᱱᱟ᱾ ᱢᱤᱫ ᱜᱷᱟᱹᱲᱤᱡ ᱵᱤᱞᱚᱢ ᱦᱩᱭᱩᱜ ᱜᱮᱭᱟ᱾ ᱦᱮᱸ? ᱛᱚᱵᱮ ᱚᱱᱟ ᱞᱟᱹᱜᱤᱫ ᱛᱮᱫᱚ ᱪᱮᱫ ᱦᱚᱸ ᱵᱟᱹᱞᱤᱧ ᱦᱚᱨᱚᱵᱚᱨᱚᱜᱼᱟ᱾ ᱢᱤᱫ ᱜᱷᱟᱹᱲᱤᱡ ᱚᱠᱛᱚ ᱛᱟᱺᱜᱤ ᱵᱤᱱ᱾ ᱟᱹᱞᱤᱧ ᱡᱚᱛᱚᱣᱟᱜ ᱞᱤᱧ ᱵᱮᱵᱚᱥᱛᱷᱟᱭᱮᱫᱟ᱾ ᱮᱭ, ᱪᱟᱞᱟᱜ᱾ ᱟᱫᱚ ᱪᱮᱫ ᱮᱢ ᱦᱚᱨᱚᱵᱚᱨᱚᱜ ᱠᱟᱱᱟ? ᱵᱟᱝ ᱦᱚᱨᱚᱵᱚᱨᱚᱜ᱾ ᱮᱱᱟ ᱡᱟᱱᱟᱢ ᱚᱲᱟᱜ ᱠᱷᱚᱱᱟᱜ ᱡᱟᱶᱟᱭ ᱚᱲᱟᱜ ᱪᱟᱞᱟᱜ ᱞᱟᱹᱜᱤᱫ ᱛᱮ ᱠᱷᱟᱱ ᱡᱚᱛᱚ ᱠᱩᱲᱤ ᱦᱚᱯᱚᱱ ᱜᱮ ᱱᱚᱝᱠᱟ ᱫᱩᱞᱟᱹᱲ ᱧᱚᱜᱼᱟ᱾ ᱞᱚᱜᱚᱱ ᱜᱚᱫᱚᱜ ᱟᱠᱚ, ᱪᱚᱞᱚ᱾ ᱡᱚᱠᱷᱚᱱ ᱠᱟᱛᱷᱟᱭ ᱮᱢᱟ ᱞᱟᱝᱟ, ᱞᱚᱜᱚᱱᱚᱜ ᱜᱮᱭᱟ ᱠᱚ᱾ ᱪᱚ, ᱟᱞᱟᱝ ᱫᱚ ᱚᱱᱛᱮ ᱨᱮ ᱟᱨᱦᱚᱸ ᱡᱟ ᱵᱟᱨ ᱵᱟᱹᱴᱤ ᱜᱟᱱ ᱫᱷᱟᱨ ᱦᱟᱺᱰᱤ ᱞᱟᱝ ᱠᱚᱭ ᱡᱚᱝ᱾ ᱵᱟᱭ ᱟᱭ ᱜᱟᱯᱟ ᱱᱟᱥᱮ᱾ ᱮᱱᱟ ᱦᱟᱯᱮ᱾ ᱢᱤᱥᱨᱟ ᱥᱟᱛᱮ ᱨᱮ ᱠᱩᱥᱤ ᱨᱟᱹᱥᱠᱟᱹ ᱵᱟᱹᱱᱩᱜ ᱨᱮᱦᱚᱸ, ᱚᱞ ᱠᱟᱛᱮ ᱡᱟᱶᱟᱭ ᱜᱤᱰᱤ ᱠᱟᱭ ᱠᱟᱱᱟ᱾ ᱤᱧᱟᱹᱜ ᱪᱮᱫ ᱪᱤᱠᱟᱹ ᱠᱮᱭᱟ ᱦᱩᱱᱟᱹᱝ? ᱥᱚᱡᱟ ᱢᱟᱱᱟ ᱠᱮᱫ ᱛᱟᱭᱱᱚᱢ ᱵᱟᱹᱲᱛᱤ ᱪᱮᱫ ᱪᱤᱠᱟᱹ ᱠᱮᱭᱟ ᱦᱩᱱᱟᱹᱝ? ᱚᱱᱟᱛᱮ ᱢᱤᱥᱨᱟ ᱥᱟᱛᱮ ᱨᱮ ᱠᱩᱥᱤ ᱨᱟᱹᱥᱠᱟᱹ ᱵᱟᱹᱱᱩᱜ ᱨᱮᱦᱚᱸ, ᱢᱤᱥᱨᱟ ᱥᱟᱛᱮ ᱨᱮ ᱠᱩᱥᱤ ᱨᱟᱹᱥᱠᱟᱹ ᱵᱟᱹᱱᱩᱜ ᱨᱮᱦᱚᱸ, ᱚᱞ ᱠᱟᱛᱮ ᱡᱟᱶᱟᱭ ᱜᱤᱰᱤ ᱠᱟᱭ ᱠᱟᱱᱟ᱾ ᱩᱱᱤ ᱚᱲᱟᱜ ᱨᱮ ᱵᱟᱹᱱᱩᱜ ᱠᱟᱫᱮᱭᱟ᱾ ᱟᱡ ᱱᱚᱣᱟ ᱵᱟᱯᱞᱟ ᱨᱮ ᱨᱮᱵᱮᱱ ᱵᱟᱭ ᱛᱟᱦᱮᱸ ᱠᱟᱱᱟ᱾ ᱤᱧᱤᱧ ᱢᱚᱱᱮᱭᱟ ᱩᱱᱤ ᱫᱚ ᱟᱹᱲᱤᱥ ᱟᱹᱲᱤᱥ ᱛᱮ ᱚᱠᱟ ᱥᱮᱫ ᱪᱚ ᱧᱤᱨ ᱟᱠᱟᱱᱟ᱾ ᱮ ᱪᱚᱴ ᱪᱟᱸᱫᱚ ᱵᱚᱸᱜᱟ, ᱱᱤᱛᱚᱜ ᱪᱮᱫ ᱪᱤᱠᱟᱹ ᱦᱩᱭᱩᱜᱼᱟ? ᱤᱧ ᱫᱚ ᱚᱠᱟ ᱵᱟᱹᱧ ᱩᱭᱦᱟᱹᱨ ᱵᱷᱟᱵᱽᱱᱟ ᱫᱟᱲᱮᱭᱟᱜ ᱠᱟᱱᱟ᱾ ᱤᱧ ᱫᱚ ᱠᱚᱠᱟ ᱯᱟᱜᱽᱞᱟ ᱩᱛᱟᱹᱨᱚᱜᱼᱟ ᱭᱳ᱾ ᱤᱧ ᱫᱚ ᱠᱚᱠᱟ ᱯᱟᱜᱽᱞᱟ ᱩᱛᱟᱹᱨᱚᱜᱼᱟ᱾ ᱤᱧ ᱫᱚ ᱠᱚᱠᱤ ᱯᱟᱜᱽᱞᱤ ᱜᱤᱧ ᱵᱩᱡᱷᱟᱹᱣᱮᱫᱼᱟ ᱢᱟᱨᱟᱝ ᱵᱟᱹᱵᱩ᱾ ᱠᱚᱠᱤ ᱯᱟᱜᱽᱞᱤ ᱜᱤᱧ ᱵᱩᱡᱷᱟᱹᱣᱮᱫᱼᱟ᱾ ᱢᱟᱱ ᱢᱚᱦᱚᱛ ᱪᱟᱞᱟᱣ ᱮᱱᱟ᱾ ᱢᱚᱱᱮ ᱦᱩᱭᱩᱜ ᱠᱟᱱᱟ ᱤᱧᱟᱜ ᱵᱚᱦᱚᱜ ᱤᱧ ᱛᱮ ᱚᱠᱟ ᱪᱤᱱᱛᱟᱹ ᱯᱤᱧ ᱯᱚᱥᱟᱜ ᱜᱤᱰᱤ ᱜᱚᱫ ᱠᱟᱜ ᱛᱤᱧᱟ᱾ ᱨᱚᱯᱚᱲ ᱜᱚᱴᱟᱭᱮᱱᱟ᱾ ᱢᱚᱬᱮ ᱢᱟᱯᱟᱡᱤ ᱛᱟᱞᱟᱨᱮ ᱵᱟᱯᱞᱟ ᱦᱩᱭᱮᱱᱟ᱾ ᱢᱮᱱᱠᱷᱟᱱ ᱱᱤᱛᱚᱜ ᱵᱤᱫᱟᱹᱭ ᱵᱮᱲᱟ ᱨᱮ ᱵᱟᱹᱦᱩᱭ ᱟᱫ ᱮᱱᱟ᱾ ᱢᱟᱨᱟᱝ ᱵᱟᱹᱵᱩ᱾ ᱟᱨ ᱱᱤᱛᱚᱜ ᱠᱚᱲᱟ ᱯᱟᱦᱴᱟ ᱨᱮᱱ ᱯᱮᱲᱟ ᱯᱟᱹᱲᱦᱟᱹ ᱪᱮᱫ ᱡᱚᱵᱟᱵ ᱤᱧ ᱮᱢᱟ ᱠᱚᱣᱟ? ᱤᱧ ᱫᱚ ᱩᱭᱦᱟᱹᱨ ᱛᱮ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ ᱭᱳ᱾ ᱤᱧ ᱫᱚ ᱩᱭᱦᱟᱹᱨ ᱛᱮ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ᱾ ᱮ ᱥᱟᱞᱚᱱᱤ! ᱮ ᱭᱳ! ᱢᱟᱨᱟᱝ ᱵᱟᱹᱵᱩ᱾ ᱤᱧ ᱠᱟᱹᱴᱤᱡ ᱛᱟᱞᱟᱝ ᱵᱮᱥ ᱵᱤᱨᱟᱹᱢ ᱫᱟᱲᱮᱭᱟᱹᱧᱟ᱾ ᱤᱧᱤᱧ ᱜᱚᱡ ᱞᱮᱱᱠᱷᱟᱱ, ᱤᱧᱤᱧ ᱜᱚᱡ ᱞᱮᱱᱠᱷᱟᱱ ᱡᱚᱛᱚᱣᱟᱜ ᱥᱚᱞᱦᱮ ᱥᱚᱡᱷᱮᱜᱼᱟ, ᱥᱚᱞᱦᱮ ᱥᱚᱡᱷᱮᱜᱼᱟ᱾ ᱟᱢ ᱥᱩᱢᱩᱝ ᱫᱚ ᱪᱮᱫᱟᱜ ᱢᱟᱨᱟᱝ ᱵᱟᱹᱵᱩ? ᱟᱞᱟᱝ ᱮᱸᱜᱟ ᱦᱚᱯᱚᱱ ᱵᱟᱱᱟ ᱦᱚᱲ ᱵᱤᱥ ᱞᱟᱝ ᱡᱚᱢᱟ᱾ ᱤᱱᱟᱹ ᱠᱷᱟᱱ ᱪᱤᱞᱤ ᱦᱚᱸ ᱪᱮᱫ ᱦᱚᱸ ᱵᱟᱠᱚ ᱢᱮᱱ ᱫᱟᱲᱮᱭᱟᱞᱟᱝᱟ ᱢᱟᱨᱟᱝ ᱵᱟᱹᱵᱩ᱾ ᱪᱤᱞᱤ ᱦᱚᱸ ᱪᱮᱫ ᱦᱚᱸ ᱵᱟᱠᱚ ᱢᱮᱱ ᱫᱟᱲᱮᱭᱟᱞᱟᱝᱟ᱾ ᱭᱳ᱾ ᱵᱤᱥ ᱯᱮ ᱧᱩ ᱞᱮᱠᱷᱟᱱ ᱱᱚᱣᱟ ᱮᱴᱠᱮᱴᱚᱬᱮ ᱥᱚᱞᱦᱮᱜᱼᱟ ᱥᱮ ᱥᱚᱡᱚᱱᱤ ᱚᱲᱟᱜ ᱛᱮ ᱨᱩᱣᱟᱹᱲ ᱦᱤᱡᱩᱜᱼᱟ? ᱵᱟᱹᱦᱩ ᱭᱳ᱾ ᱱᱚᱛᱮ ᱟᱸᱡᱚᱢ ᱵᱤᱱ ᱭᱳ᱾ ᱱᱚᱣᱟ ᱮᱴᱠᱮᱴᱚᱬᱮ ᱥᱚᱞᱦᱮ ᱨᱮᱱᱟᱜ ᱢᱤᱫᱴᱟᱝ ᱥᱩᱢᱩᱝ ᱦᱚᱨ ᱢᱮᱱᱟᱜᱼᱟ᱾ ᱞᱟᱹᱭ ᱢᱮ ᱥᱟᱞᱚᱱᱤ, ᱞᱟᱹᱭ ᱢᱮ, ᱱᱤᱛᱚᱜ ᱟᱵᱚ ᱪᱮᱫ ᱪᱤᱠᱟᱹ ᱦᱩᱭᱩᱜ ᱟᱵᱚᱱᱟ? ᱢᱟᱲᱟᱝ ᱞᱟᱹᱭ ᱵᱤᱱ, ᱟᱹᱵᱤᱱ ᱵᱟᱹᱵᱤᱱ ᱢᱟᱱᱟᱭᱟ ᱢᱮᱱᱛᱮ᱾ ᱵᱟᱝᱟ ᱵᱟᱹᱦᱩ ᱭᱳ, ᱟᱹᱞᱤᱧ ᱵᱟᱹᱞᱤᱧ ᱢᱟᱱᱟᱭᱟ᱾ ᱢᱟ ᱞᱟᱹᱭ ᱵᱤᱱ, ᱪᱮᱫ ᱠᱟᱛᱷᱟ? ᱭᱳ, ᱥᱚᱡᱚᱱᱤ ᱡᱟᱦᱟᱸ ᱡᱟᱶᱟᱭ ᱜᱟᱹᱰᱤ ᱨᱮ ᱫᱩᱲᱩᱵ ᱠᱟᱛᱮ, ᱥᱚᱡᱚᱱᱤ ᱡᱟᱦᱟᱸ ᱡᱟᱶᱟᱭ ᱜᱟᱹᱰᱤ ᱨᱮ ᱫᱩᱲᱩᱵ ᱠᱟᱛᱮ ᱡᱟᱶᱟᱭ ᱚᱲᱟᱜ ᱮ ᱪᱟᱞᱟᱣ ᱠᱚᱜᱼᱟ ᱦᱩᱱᱟᱹᱝ, ᱚᱱᱟ ᱴᱷᱟᱶ ᱨᱮ ᱥᱚᱡᱚᱱᱤ ᱵᱚᱫᱚᱞ ᱛᱮ ᱤᱧᱤᱧ ᱪᱟᱞᱟᱜᱼᱟ᱾ ᱥᱟᱞᱚᱱᱤ, ᱟᱨᱮ ᱱᱚᱣᱟ ᱫᱚ ᱪᱮᱫ ᱮᱢ ᱢᱮᱱᱮᱜᱼᱟ? ᱟᱢ ᱫᱚᱢ ᱦᱩᱭᱩᱜ ᱠᱟᱱᱟ ᱱᱚᱣᱟ ᱚᱲᱟᱜ ᱨᱤᱱᱤᱡ ᱵᱟᱹᱦᱩ᱾ ᱩᱱᱤ ᱜᱚᱢᱠᱮ ᱵᱤᱫᱤ ᱡᱚᱱᱚᱢ ᱡᱚᱱᱚᱢ ᱨᱤᱱᱤᱡ ᱫᱩᱞᱟᱹᱲ ᱜᱟᱛᱮ᱾ ᱱᱚᱣᱟ ᱚᱲᱟᱜ ᱨᱤᱱᱤᱡ ᱵᱟᱹᱦᱩ ᱠᱩᱲᱤ ᱦᱩᱭ ᱠᱟᱛᱮ ᱟᱢ ᱢᱤᱫᱴᱟᱝ ᱮᱴᱟᱜ ᱚᱲᱟᱜ ᱛᱮ ᱵᱟᱹᱦᱩ ᱠᱩᱲᱤ ᱥᱟᱜᱟᱣ ᱠᱟᱛᱮ ᱪᱟᱞᱟᱜ ᱢᱮᱱᱛᱮ ᱢᱮᱱ ᱫᱟᱲᱮᱭᱟᱜ ᱠᱟᱱᱟ ᱪᱤᱠᱟᱹᱛᱮ? ᱦᱳᱭ ᱫᱟᱫᱟ, ᱤᱧ ᱱᱚᱣᱟ ᱚᱲᱟᱜ ᱨᱤᱱᱤᱡ ᱵᱟᱹᱦᱩ ᱠᱩᱲᱤ ᱦᱚᱯᱚᱱ ᱦᱤᱥᱟᱹᱵ ᱛᱮ ᱛᱮ ᱟᱢᱟᱜ ᱛᱤᱱᱟᱹᱜ ᱟᱸᱜᱤᱵᱷᱟᱨ ᱢᱮᱱᱟᱜᱼᱟ, ᱤᱧ ᱦᱤᱥᱟᱹᱵ ᱛᱮ ᱤᱧᱟᱹᱜ ᱦᱚᱸ ᱤᱱᱟᱹᱜ ᱫᱟᱭᱤᱛᱛᱚ ᱢᱮᱱᱟᱜᱼᱟ᱾ ᱤᱧᱟᱹᱜ ᱢᱮᱫ ᱥᱟᱢᱟᱝ ᱨᱮ ᱱᱚᱣᱟ ᱚᱲᱟᱜ ᱨᱮᱱᱟᱜ ᱢᱟᱱ ᱢᱚᱦᱚᱛ ᱱᱤᱞᱚᱢᱚᱜᱼᱟ᱾ ᱱᱤᱞᱚᱢ ᱦᱚᱪᱚᱣᱟ ᱱᱚᱣᱟ ᱚᱲᱟᱜ ᱨᱮᱱᱟᱜ ᱢᱟᱱ ᱢᱚᱦᱚᱛ᱾ ᱟᱹᱞᱤᱧ ᱮᱸᱜᱟ ᱦᱚᱯᱚᱱ ᱵᱟᱱᱟ ᱦᱚᱲ ᱵᱤᱥ ᱡᱚᱢ ᱠᱟᱛᱮ ᱞᱤᱧ ᱜᱚᱡ ᱠᱚᱜ ᱢᱟ᱾ ᱚᱱᱟ ᱢᱮᱱᱛᱮ ᱦᱚᱯᱚᱱ ᱤᱧᱟᱹᱜ ᱥᱟᱠᱚᱢ ᱥᱤᱸᱫᱩᱨ ᱛᱩᱫ ᱜᱤᱰᱤ ᱠᱟᱛᱮ ᱟᱢ ᱫᱚ ᱮᱴᱟᱜ ᱦᱚᱲᱤᱡ ᱵᱟᱹᱦᱩ ᱠᱟᱹᱢᱤ ᱨᱮᱢ ᱦᱩᱭᱩᱜᱼᱟ᱾ ᱵᱟᱝᱟ ᱵᱟᱹᱦᱩ ᱭᱳ, ᱵᱟᱝᱟ᱾ ᱟᱢ ᱫᱚ ᱱᱚᱰᱮ ᱠᱷᱚᱱᱟᱜ ᱫᱚ ᱚᱠᱟ ᱛᱮᱦᱚᱸ ᱵᱟᱹᱧ ᱪᱟᱞᱟᱣ ᱦᱚᱪᱚᱣᱟᱢᱟ ᱵᱟᱹᱦᱩ ᱭᱳ᱾ ᱱᱚᱰᱮ ᱠᱷᱚᱱᱟᱜ ᱫᱚ ᱚᱠᱟ ᱛᱮᱦᱚᱸ ᱵᱟᱹᱧ ᱪᱟᱞᱟᱣ ᱦᱚᱪᱚᱣᱟᱢᱟ᱾ ᱭᱳ, ᱮ ᱵᱟᱹᱦᱩ ᱭᱳ, ᱩᱱᱤ ᱠᱚᱝᱠᱟ ᱵᱤᱫᱩᱣᱟᱜ ᱫᱩᱞᱟᱹᱲ ᱠᱟᱹᱦᱱᱤ ᱥᱟᱹᱨᱤ ᱥᱟᱹᱜᱩᱱᱚᱜ ᱞᱟᱹᱜᱤᱫ ᱟᱹᱵᱤᱱ ᱫᱚ ᱫᱚᱥᱟᱨ ᱡᱚᱱᱚᱢ ᱵᱤᱱ ᱧᱟᱢ ᱟᱠᱟᱫᱼᱟ᱾ ᱥᱮᱨᱢᱟ ᱯᱮᱨᱮᱡ ᱞᱟᱹᱜᱤᱫ ᱟᱭᱳ ᱵᱟᱵᱟᱢ ᱫᱮᱭᱟ ᱠᱩᱰᱟᱹᱢ ᱟᱠᱟᱫ ᱠᱚᱣᱟ᱾ ᱵᱟᱦᱚᱧᱦᱟᱨ ᱠᱚ ᱥᱟᱞᱟᱜ ᱵᱟᱹᱲᱤᱡ ᱥᱟᱹᱜᱟᱹᱭ ᱢᱮᱱᱟᱜᱼᱟ ᱢᱮᱱ ᱠᱟᱛᱮ ᱥᱟᱱᱟᱢ ᱵᱚᱫᱱᱟᱢ ᱟᱢᱟᱜ ᱵᱚᱦᱚᱜ ᱨᱮᱢ ᱫᱤᱯᱤᱞ ᱟᱠᱟᱫᱼᱟ᱾ ᱟᱹᱵᱤᱱ ᱠᱷᱟᱹᱛᱤᱨ ᱛᱮ ᱵᱟᱵᱟ ᱨᱮᱭᱟᱜ ᱵᱟᱯᱞᱟ ᱦᱚᱸ ᱵᱟᱝ ᱚᱲᱮᱱᱟ᱾ ᱟᱨᱦᱚᱸ ᱢᱮᱱᱮᱜᱼᱟ, ᱭᱳ, ᱵᱤᱫᱩ ᱪᱟᱸᱫᱟᱱ ᱛᱤᱠᱤᱱᱟᱜ ᱫᱩᱞᱟᱹᱲ ᱠᱟᱹᱦᱱᱤ ᱨᱮ ᱱᱚᱝᱠᱟ ᱜᱮ ᱡᱟᱭᱜᱟ ᱨᱮᱱᱟᱜ ᱢᱟᱹᱱ ᱵᱟᱧᱪᱟᱣ ᱠᱷᱟᱹᱛᱤᱨ ᱡᱟᱭᱜᱟ ᱢᱟᱹᱡᱷᱤ ᱦᱚᱯᱚᱱ ᱮᱨᱟ ᱪᱟᱸᱫᱟᱱ ᱮᱴᱟᱜ ᱨᱮ ᱵᱟᱯᱞᱟᱭᱮᱭᱟ ᱢᱮᱱᱛᱮ ᱯᱮᱲᱟ ᱯᱟᱹᱦᱲᱟᱹ ᱟᱹᱛᱩ ᱢᱚᱬᱮ ᱦᱚᱲᱮ ᱦᱩᱠᱩᱢᱟᱫ ᱠᱚ ᱛᱟᱦᱮᱸᱫ᱾ ᱵᱟᱹᱦᱩ ᱭᱳ᱾ ᱢᱮᱱᱠᱷᱟᱱ ᱱᱩᱭ ᱪᱟᱸᱫᱟᱱ ᱯᱮᱲᱟ ᱯᱟᱹᱦᱲᱟᱹ ᱟᱹᱛᱩ ᱢᱚᱬᱮ ᱦᱚᱲ ᱥᱟᱢᱟᱝ ᱨᱮ ᱟᱹᱵᱤᱱᱟᱜ ᱢᱟᱹᱱ ᱢᱚᱦᱚᱛ ᱵᱟᱧᱪᱟᱣ ᱠᱷᱟᱹᱛᱤᱨ ᱵᱤᱫᱩᱣᱟᱜ ᱫᱩᱞᱟᱹᱲ ᱦᱤᱲᱤᱧ ᱠᱟᱛᱮ ᱵᱟᱹᱦᱩ ᱭᱳ᱾ ᱥᱚᱡᱚᱱᱤ ᱵᱚᱫᱚᱞ ᱛᱮ ᱡᱟᱶᱟᱭ ᱚᱲᱟᱜ ᱪᱟᱞᱟᱜ ᱞᱟᱹᱜᱤᱫ ᱛᱮ ᱱᱮᱦᱚᱨᱚᱜ ᱞᱟᱹᱜᱤᱫ ᱛᱤᱧ ᱵᱚᱲᱦᱮᱜ ᱠᱟᱱᱟ ᱭᱳ᱾ ᱢᱮᱱᱠᱷᱟᱱ ᱟᱢ ᱫᱚ ᱥᱚᱡᱚᱱᱤ ᱫᱚ ᱵᱟᱝ ᱠᱟᱱᱟᱢ, ᱥᱟᱞᱚᱱᱤ ᱠᱟᱱᱟᱢ᱾ ᱫᱟᱫᱟ᱾ ᱦᱮ ᱥᱟᱞᱚᱱᱤ, ᱟᱢᱟᱜ ᱡᱩᱫᱤ ᱱᱚᱣᱟ ᱠᱟᱛᱷᱟ ᱩᱱᱠᱩ ᱟᱹᱛᱩ ᱦᱚᱲ ᱠᱚ ᱵᱟᱲᱟᱭ ᱞᱮᱠᱷᱟᱱ, ᱟᱢᱟᱜ ᱚᱵᱚᱥᱛᱷᱟ ᱪᱮᱫ ᱦᱩᱭᱩᱜᱼᱟ, ᱟᱢᱮᱢ ᱴᱷᱤᱠᱟᱹ ᱫᱟᱲᱮᱭᱟᱜ ᱠᱟᱱᱟ ᱛᱚ? ᱫᱟᱫᱟ, ᱥᱚᱡᱚᱱᱤᱭᱟᱜ ᱥᱩᱨᱡᱚ ᱥᱟᱶ ᱵᱟᱯᱞᱟ ᱦᱩᱭ ᱟᱠᱟᱱᱟ ᱥᱟᱹᱨᱤ, ᱢᱮᱱᱠᱷᱟᱱ ᱵᱟᱹᱦᱩ ᱡᱟᱶᱟᱭ ᱵᱟᱹᱠᱤᱱ ᱪᱤᱱᱦᱟᱹᱯ ᱟᱠᱟᱱᱟ᱾ ᱩᱱᱤ ᱱᱤᱢᱟᱹᱭ ᱦᱟᱲᱟᱢ ᱥᱩᱢᱩᱝ ᱤᱧᱮ ᱪᱤᱱᱦᱟᱹᱣᱤᱧᱟ᱾ ᱭᱳ, ᱩᱱᱤ ᱱᱤᱢᱟᱹᱭ ᱦᱟᱲᱟᱢ ᱠᱤᱪᱷᱩ ᱜᱟᱱ ᱴᱟᱠᱟ ᱵᱚᱱ ᱮᱢᱟᱭ ᱠᱷᱟᱱ ᱪᱮᱫ ᱵᱟᱝ ᱜᱟᱱᱚᱜ ᱛᱮ? ᱵᱟᱝᱟ ᱵᱟᱹᱦᱩ ᱭᱳ᱾ ᱤᱧ ᱦᱩᱰᱤᱧ ᱠᱟᱹᱢᱤ ᱨᱩᱯ ᱦᱮᱡ ᱠᱟᱛᱮ ᱢᱟᱨᱟᱝ ᱠᱟᱹᱢᱤ ᱨᱮ ᱦᱩᱭᱱᱟ᱾ ᱟᱨ ᱱᱤᱛᱚᱜ ᱢᱮᱱᱮᱜᱼᱟ, ᱤᱧ ᱦᱚᱯᱚᱱ ᱮᱨᱟ ᱥᱟᱡᱟᱣ ᱠᱟᱛᱮ ᱡᱟᱶᱟᱭ ᱚᱲᱟᱜ ᱥᱮᱱᱚᱜ ᱞᱟᱹᱜᱤᱫ ᱮᱢ ᱥᱟᱯᱲᱟᱜ ᱠᱟᱱᱟ᱾ ᱮ ᱵᱟᱹᱦᱩ ᱭᱳ,